ᱟᱨ ᱛᱮᱦᱮᱧ ᱨᱚᱧᱡᱤᱛ ᱵᱚᱠᱚᱧ ᱯᱩᱞᱤᱥ ᱠᱚ ᱥᱟᱵ ᱠᱮᱫᱮᱭᱟ᱾ ᱨᱚᱧᱡᱤᱛ ᱵᱚᱠᱚᱧ, ᱛᱤᱱᱟᱹᱜ ᱠᱚ ᱯᱷᱟᱭᱤᱱ ᱠᱮᱫ ᱢᱮᱭᱟ ᱛᱮᱦᱮᱧ ᱯᱩᱞᱤᱥ? ᱦᱮᱸ᱾ ᱜᱟᱹᱰᱤᱢ ᱵᱟᱹᱜᱤ ᱦᱚᱴᱚ ᱟᱫᱟ, ᱮᱱ ᱨᱮᱦᱚᱸᱢ ᱦᱮᱡ ᱮᱱ ᱜᱮᱭᱟ᱾ ᱟᱫᱚ ᱨᱟᱡᱩ ᱵᱚᱠᱚᱧ ᱛᱮᱦᱮᱧ ᱮ ᱜᱳᱞ ᱟᱠᱟᱫ ᱟᱨ ᱤᱧ ᱯᱟᱦᱴᱟ ᱥᱮᱫ ᱠᱷᱚᱱᱟᱜ ᱯᱩᱨᱟᱹ ᱢᱮᱱ ᱚᱯᱷ the match ᱤᱧ ᱮᱢᱟᱭ ᱠᱟᱱᱟ᱾ ᱨᱟᱡᱩ ᱵᱚᱠᱚᱧ, ᱱᱚᱜᱼᱚᱭ ᱵᱟᱨᱭᱟ ᱚᱸᱰᱟ ᱡᱚᱢ ᱢᱮ᱾ ᱟᱨ ᱫᱟᱲᱮᱧ ᱵᱮᱱᱟᱣᱟ, ᱟᱨ ᱜᱳᱞ ᱟᱠᱟᱱᱟ᱾ ᱟᱨᱦᱚᱸ ᱫᱟᱲᱮ ᱵᱮᱱᱟᱣ ᱢᱮ, ᱟᱨᱦᱚᱸ ᱜᱳᱞ ᱢᱮ ᱱᱮᱠᱥᱴ ᱢᱮᱪ᱾ ᱥᱟᱱᱟᱢ ᱠᱚ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱟᱞᱮ JSA league ᱨᱮᱱᱟᱜ ᱴᱟᱴᱟ ᱢᱳᱴᱚᱨᱥ ᱴᱤᱢᱟᱜ ᱛᱷᱟᱨᱰ ᱢᱮᱪ ᱱᱟᱦᱟᱜ᱾ ᱟᱫᱚ ᱱᱤᱛᱚᱜ ᱜᱳᱵᱤᱱᱫᱯᱩᱨ ᱨᱮᱜᱮ ᱢᱤᱱᱟᱹᱧᱟ, ᱤᱧ ᱦᱚᱸ ᱯᱩᱨᱟᱹ ᱥᱟᱡᱟᱣ ᱥᱟᱯᱲᱟᱣ ᱵᱟᱹᱭ ᱵᱟᱹᱭ ᱛᱮ ᱱᱟᱦᱟᱜ ᱨᱮᱰᱤ ᱠᱟᱛᱮ ᱤᱧ ᱚᱰᱚᱠᱚᱜᱼᱟ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 7:45 ᱛᱟᱵᱚᱱ᱾ ᱟᱨ ᱴᱮᱞᱠᱳ ᱥᱴᱮᱰᱤᱭᱟᱢ ᱱᱟᱦᱟᱜ ᱨᱤᱯᱳᱨᱴᱤᱝ ᱢᱮᱱᱟᱜᱼᱟ 1:30 ᱵᱟᱡᱮ᱾ ᱟᱫᱚ ᱚᱰᱚᱠᱚᱜ ᱟᱹᱧ ᱥᱟᱸᱜᱮ ᱥᱟᱸᱜᱮ ᱱᱟᱦᱟᱜ ᱤᱧ ᱥᱮᱴᱮᱨᱚᱜᱼᱟ ᱛᱟᱵᱚᱱ, ᱱᱚᱸᱰᱮ ᱜᱳᱵᱤᱱᱫᱯᱩᱨ ᱠᱷᱚᱱᱟᱜ ᱥᱩᱨ ᱜᱮᱭᱟ᱾ ᱟᱨ ᱛᱮᱦᱮᱧ ᱫᱚ ᱱᱟᱦᱟᱜ ᱢᱮᱱᱟᱜᱼᱟ ᱛᱟᱵᱚᱱ BLS ᱥᱟᱞᱟᱜ ᱱᱟᱦᱟᱜ ᱟᱞᱮᱭᱟᱜ ᱛᱷᱟᱨᱰ ᱢᱮᱪ ᱫᱚ ᱱᱟᱦᱟᱜ᱾ ᱟᱫᱚ ᱧᱮᱞᱟᱵᱚ, ᱚᱠᱛᱚ ᱜᱮ ᱱᱟᱦᱟᱜ ᱮ ᱞᱟᱹᱭᱟ ᱪᱮᱫ ᱪᱮᱠᱟᱜ ᱠᱟᱱᱟ ᱛᱮᱦᱮᱧᱟᱜ ᱢᱮᱪ ᱨᱮᱡᱟᱞᱴ᱾ ᱟᱫᱚ ᱮᱱᱮᱡ ᱢᱟ ᱱᱟᱦᱟᱜ JRD stadium ᱨᱮ ᱢᱮᱱᱟᱜ ᱛᱟᱵᱚᱱ 3:30 ᱵᱟᱡᱮ ᱠᱷᱚᱱᱟᱜ᱾ ᱟᱨ ᱥᱤᱛᱩᱝ ᱢᱟ ᱛᱟᱵᱚᱱ ᱟᱹᱰᱤ ᱠᱮᱴᱮᱡ ᱜᱮ ᱥᱤᱛᱩᱝ ᱠᱟᱱᱟ ᱛᱮᱦᱮᱧ ᱫᱚ, ᱢᱟᱱᱮ ᱯᱩᱨᱟᱹ ᱡᱟᱨᱟᱞ ᱡᱟᱨᱟᱞ ᱥᱤᱛᱩᱝ᱾ ᱢᱚᱱᱮ ᱠᱚᱛᱮᱧ ᱩᱭᱦᱟᱹᱨᱮᱜᱼᱟ ᱵᱚᱞ ᱮᱱᱮᱡ ᱵᱟᱹᱜᱤ ᱠᱟᱛᱮᱫ ᱵᱮᱥ ᱫᱷᱟᱨᱟᱧ ᱚᱞ ᱯᱟᱲᱦᱟᱣ ᱠᱟᱛᱮᱫ ᱦᱩᱱᱟᱹᱧ ᱪᱟᱹᱠᱨᱤ ᱠᱮᱫ ᱠᱷᱟᱱ ᱛᱤᱱᱟᱹᱜ ᱟᱨᱟᱢ, ᱚᱱᱟ ᱯᱷᱮᱱ ᱦᱟᱣᱟ ᱞᱟᱛᱟᱨ ᱨᱮᱜᱤᱧ ᱛᱟᱦᱮᱸ ᱠᱚᱜᱼᱟ, ᱚᱱᱟ ᱥᱟᱹᱨᱫᱤ ᱥᱤᱛᱩᱝ ᱨᱮ ᱚᱱᱟ ᱤᱝᱨᱮᱡᱽ ᱥᱟᱥᱚᱱ ᱞᱮᱠᱟ ᱦᱩᱱᱟᱹᱝ ᱵᱟᱹᱧ ᱠᱷᱟᱴᱟᱣ ᱠᱚᱜᱼᱟ᱾ ᱟᱫᱚ ᱡᱟᱦᱟᱱᱟᱜ ᱡᱤᱱᱤᱥ ᱨᱮᱜᱮ, ᱡᱟᱦᱟᱸ ᱯᱷᱤᱞᱰ ᱨᱮᱜᱮ ᱠᱷᱟᱴᱟᱣ ᱢᱟ ᱢᱮᱱᱟᱜ ᱜᱮᱭᱟ ᱛᱟᱵᱚᱱ, ᱢᱮᱦᱱᱚᱛ ᱢᱟ ᱢᱮᱱᱟᱜ ᱜᱮᱭᱟ, ᱵᱟᱢ ᱢᱮᱦᱱᱚᱛ ᱠᱷᱟᱱ ᱢᱟ ᱵᱟᱭ ᱜᱟᱱᱚᱜᱼᱟ᱾ ᱟᱨ ᱵᱚᱞᱤᱧ ᱮᱱᱮᱡ ᱞᱮᱫ ᱛᱮᱜᱮ ᱯᱟᱞᱮᱫ ᱟᱯᱮ ᱠᱤᱪᱷᱩ ᱯᱮ ᱪᱤᱱᱦᱟᱹᱣ ᱟᱠᱟᱫᱤᱧᱟ᱾ ᱵᱚᱞ ᱠᱚ ᱵᱟᱹᱧ ᱮᱱᱮᱡ ᱠᱮᱫ ᱠᱷᱟᱱ ᱫᱚ ᱤᱫᱤ ᱮᱱᱛᱮᱫ ᱟᱯᱮ ᱫᱤᱥᱚᱢ ᱦᱚᱲ ᱥᱟᱢᱱᱟ ᱨᱮ ᱦᱩᱱᱟᱹᱝ ᱪᱤᱱᱦᱟᱹᱯ ᱦᱚᱸᱯᱮ, ᱩᱯᱨᱩᱢ ᱦᱚᱸ, ᱤᱧᱟᱹᱜ ᱧᱩᱛᱩᱢ ᱦᱚᱸᱯᱮ ᱵᱟᱲᱟᱭ ᱠᱮᱜᱼᱟ ᱪᱮ ᱵᱟᱝ ᱮᱱᱛᱮᱫ᱾ ᱟᱫᱚ ᱵᱟᱹᱭ ᱵᱟᱹᱭ ᱛᱮ ᱥᱟᱡᱟᱣ ᱥᱟᱯᱲᱟᱣ ᱠᱟᱛᱮᱫ ᱤᱧ ᱚᱰᱚᱠᱚᱜᱼᱟ ᱛᱟᱵᱚᱱ᱾ ᱮᱠᱞᱟ ᱜᱮ ᱱᱟᱦᱟᱜ ᱢᱤᱱᱟᱹᱧᱟ ᱟᱨ ᱡᱚᱴᱟᱣ ᱠᱚᱲᱟ ᱩᱱᱤ ᱰᱤᱭᱩᱴᱤ ᱥᱮᱱ ᱟᱠᱟᱱᱟ᱾ ᱟᱫᱚ ᱮᱠᱞᱟ ᱜᱮ ᱱᱟᱦᱟᱜ ᱱᱚᱰᱮ ᱨᱩᱢ ᱨᱮᱜᱤᱧ ᱛᱟᱦᱮᱱ ᱠᱟᱱᱟ᱾ ᱯᱩᱨᱟᱹ ᱵᱮᱰᱤᱝ ᱵᱚᱥᱛᱨᱚ ᱠᱚ ᱯᱩᱨᱟᱹ ᱯᱮᱠ ᱟᱠᱟᱫᱟᱹᱧ ᱛᱟᱵᱚᱱ᱾ ᱟᱨ ᱱᱚᱜᱼᱚᱭ ᱱᱚᱝᱠᱟ ᱛᱟᱵᱚᱱ ᱟᱹᱰᱤ ᱠᱚᱰᱨᱟ ᱡᱟᱨᱟᱞ ᱡᱟᱨᱟᱞ ᱥᱤᱛᱩᱝ, ᱥᱮᱨᱢᱟ ᱠᱚᱦᱚᱸ ᱟᱹᱰᱤ ᱦᱟᱹᱨᱭᱟᱹᱲ ᱜᱮ ᱧᱮᱞᱚᱜ ᱠᱟᱱᱟ᱾ ᱟᱨ ᱪᱤᱠᱟᱹᱭᱟᱢ, ᱥᱤᱛᱩᱝ ᱠᱟᱱ ᱨᱮᱦᱚᱸ ᱵᱚᱞ ᱮᱱᱮᱡ ᱢᱟ ᱯᱟᱲᱟᱜ ᱠᱟᱱ ᱜᱮᱭᱟ, ᱵᱟᱢ ᱮᱱᱮᱡ ᱛᱮᱦᱚᱸ ᱵᱟᱭ ᱜᱟᱱᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱨᱩᱢ, ᱱᱚᱣᱟ ᱫᱚ ᱱᱟᱦᱟᱜ ᱠᱤᱪᱮᱱ ᱨᱩᱢ ᱠᱟᱱᱟ᱾ ᱟᱨ ᱱᱚᱰᱮ ᱫᱚ ᱱᱟᱦᱟᱜ ᱜᱤᱛᱤᱡ ᱨᱩᱢ ᱠᱟᱱᱟ᱾ ᱱᱚᱰᱮ ᱫᱚ ᱤᱧᱤᱧ ᱜᱤᱛᱤᱡᱼᱟ, ᱤᱧᱟᱹᱜ ᱟᱴᱮᱫ ᱨᱮᱜᱮ ᱵᱮᱰᱤᱝ ᱵᱚᱥᱛᱨᱚ ᱠᱚ ᱯᱩᱨᱟᱹ ᱨᱮᱰᱤ ᱠᱟᱛᱮᱫ ᱤᱧ ᱫᱚᱦᱚ ᱴᱷᱤᱠ ᱟᱠᱟᱫᱼᱟ᱾ ᱟᱨ ᱞᱟᱭᱤᱱ ᱦᱚᱸ ᱠᱚᱴᱟᱣ ᱟᱠᱟᱱᱟ ᱛᱟᱵᱚᱱ, ᱟᱹᱰᱤ ᱥᱚᱠᱛᱚ ᱩᱫᱽᱜᱟᱹᱨ ᱵᱩᱡᱷᱟᱹᱜ ᱠᱟᱱᱟ᱾ ᱵᱟᱨᱦᱮ ᱠᱚᱨᱮ ᱜᱮ ᱱᱤᱛᱚᱜ ᱤᱧ ᱛᱟᱦᱮᱸ ᱵᱟᱲᱟ ᱞᱮᱱᱟ᱾ ᱟᱨ ᱱᱚᱜᱼᱚᱭ ᱱᱚᱝᱠᱟ ᱰᱟᱺᱜᱩᱣᱟᱹ ᱠᱚᱲᱟᱜ ᱨᱩᱢ ᱢᱟ ᱛᱟᱵᱚᱱ ᱥᱟᱯᱷᱟ ᱥᱩᱛᱨᱟᱹ ᱜᱮ ᱵᱟᱭ ᱛᱟᱦᱮᱱᱟ᱾ ᱟᱨ ᱡᱚᱴᱟᱣ ᱠᱚᱲᱟ ᱫᱚ ᱱᱟᱦᱟᱜ ᱱᱚᱜᱼᱚᱭ ᱱᱚᱣᱟ ᱨᱩᱢ ᱨᱮ ᱜᱤᱛᱤᱡ ᱠᱟᱱᱟ᱾ ᱟᱨ ᱜᱟᱹᱰᱤ ᱠᱚᱦᱚᱸ ᱯᱩᱨᱟᱹ ᱨᱮᱰᱤ ᱠᱟᱛᱮᱫ ᱵᱟᱨᱦᱮ ᱨᱤᱧ ᱫᱚᱦᱚ ᱴᱷᱤᱠ ᱟᱠᱟᱫᱼᱟ᱾ ᱱᱚᱣᱟ ᱜᱟᱹᱰᱤ ᱫᱚ ᱱᱟᱦᱟᱜ ᱦᱩᱭᱩᱜ ᱠᱟᱱᱟ ᱡᱚᱴᱟᱣ ᱠᱚᱲᱟ ᱦᱟᱸᱜ, ᱩᱱᱤ ᱰᱤᱭᱩᱴᱤ ᱥᱮᱱ ᱟᱠᱟᱱᱟ᱾ ᱟᱨ ᱱᱚᱰᱮ ᱥᱩᱨ ᱜᱮᱭᱟ, ᱥᱴᱤᱞ ᱯᱞᱟᱱᱴ ᱨᱮ ᱰᱤᱭᱩᱴᱤ ᱠᱟᱱᱟ, ᱚᱱᱟ ᱦᱤᱥᱟᱹᱵ ᱛᱮ ᱛᱟᱲᱟᱢ ᱛᱮ ᱱᱟᱦᱟᱜ ᱥᱮᱱ ᱟᱠᱟᱱᱟ, ᱜᱟᱹᱰᱤ ᱵᱟᱭ ᱤᱫᱤ ᱟᱠᱟᱫᱼᱟ᱾ ᱟᱨ ᱤᱧᱟᱹᱜ ᱜᱟᱹᱰᱤ ᱫᱚ ᱱᱟᱦᱟᱜ ᱱᱚᱜᱼᱚᱭ ᱛᱟᱵᱚᱱ, ᱱᱚᱣᱟ ᱜᱟᱹᱰᱤ ᱛᱮ ᱱᱟᱦᱟᱜ ᱴᱮᱞᱠᱳ ᱥᱴᱮᱰᱤᱭᱟᱢ ᱥᱮᱱ ᱦᱩᱭᱩᱜᱼᱟ᱾ ᱚᱸᱰᱮ ᱠᱷᱚᱱᱟᱜ ᱵᱚᱥ ᱜᱟᱹᱰᱤ ᱛᱮ ᱢᱤᱫ ᱫᱷᱟᱣ ᱛᱮᱞᱮ ᱥᱮᱱᱚᱜᱼᱟ, ᱠᱚᱲᱟ ᱠᱚᱠᱚ ᱦᱮᱡ ᱡᱟᱣᱨᱟᱜ ᱠᱟᱱᱟ ᱯᱟᱞᱮᱫ᱾ ᱟᱨ ᱱᱚᱜᱼᱚᱭ ᱱᱚᱝᱠᱟ ᱛᱟᱵᱚᱱ ᱜᱳᱵᱤᱱᱫᱽᱯᱩᱨ, ᱱᱮᱜᱼᱮ ᱱᱮᱰᱮ ᱜᱮ ᱛᱟᱦᱮᱸ ᱦᱩᱭᱩᱜ ᱠᱟᱱᱟ᱾ ᱵᱟᱨᱦᱮ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱᱟ᱾ ᱟᱫᱚ ᱴᱷᱤᱠ ᱜᱮᱭᱟ, ᱵᱟᱹᱭ ᱵᱟᱹᱭ ᱛᱮᱦᱚᱸ ᱴᱟᱭᱤᱢ ᱦᱚᱸ ᱦᱩᱭ ᱡᱟᱣᱨᱟᱜ ᱠᱟᱱᱟ, ᱩᱴᱷᱟᱹᱣ ᱤᱫᱤ ᱦᱩᱭᱩᱜᱼᱟ ᱛᱟᱵᱚᱱ, ᱜᱚᱴᱮ 15 ᱦᱩᱭ ᱩᱛᱟᱹᱨᱮᱱ ᱜᱮᱭᱟ ᱛᱟᱵᱚᱱ᱾ I feel again, I feel again, oh, now I feel again. We're bringing this back to life. We're picking up where we ᱟᱨ ᱛᱟᱵᱚᱱ ᱴᱮᱞᱠᱳ ᱥᱴᱮᱰᱤᱭᱟᱢ ᱦᱚᱸ ᱥᱮᱴᱮᱨ ᱩᱛᱟᱹᱨ ᱦᱩᱭᱱᱟ᱾ ᱟᱨ ᱜᱟᱹᱰᱤ ᱠᱚ ᱱᱟᱦᱟᱜ ᱮᱱᱛᱮ ᱞᱮ ᱫᱚᱦᱚ ᱠᱟᱫᱟ, ᱵᱟᱭᱤᱠ ᱜᱟᱹᱰᱤ᱾ ᱟᱨ ᱱᱚᱜᱼᱚᱭ ᱱᱚᱣᱟ ᱵᱚᱥ ᱜᱟᱹᱰᱤ ᱦᱚᱸ ᱛᱤᱸᱜᱩ ᱴᱷᱤᱠ ᱟᱠᱟᱱᱟ, ᱴᱟᱴᱟ ᱢᱳᱴᱚᱨᱥ ᱵᱚᱥ, ᱱᱚᱣᱟ ᱜᱟᱹᱰᱤ ᱛᱮ ᱱᱟᱦᱟᱜ ᱞᱮ ᱥᱮᱱᱚᱜᱼᱟ᱾ ᱟᱨ ᱠᱚᱲᱟ ᱠᱚᱦᱚᱸ ᱡᱚᱛᱚ ᱠᱚ ᱦᱮᱡ ᱡᱟᱣᱨᱟ ᱪᱟᱵᱟᱭᱮᱱᱟ ᱛᱟᱵᱚᱱ, ᱴᱟᱭᱤᱢ ᱦᱚᱸ ᱥᱟᱰᱮᱭᱮᱱᱟ ᱱᱤᱛᱚᱜ ᱫᱚ ᱜᱩᱴᱮ 50᱾ ᱟᱨ ᱮᱱᱮᱡ ᱢᱟ ᱱᱟᱦᱟᱜ 3:30 ᱵᱟᱡᱮ ᱠᱷᱚᱱᱟᱜ᱾ ᱟᱨ ᱱᱚᱣᱟ ᱴᱮᱞᱠᱳ ᱥᱴᱮᱰᱤᱭᱟᱢ ᱨᱮ ᱛᱮᱦᱮᱧ ᱯᱟᱞᱮᱫ ᱢᱮᱪ ᱢᱮᱱᱟᱜᱼᱟ, ᱵᱟᱹᱧ ᱵᱟᱲᱟᱭ ᱜᱚᱫ ᱟᱠᱟᱫᱼᱟ᱾ ᱴᱮᱞᱠᱳ ᱥᱴᱮᱰᱤᱭᱟᱢ ᱨᱮ ᱢᱮᱪ ᱥᱮ ᱥᱚᱱᱤ ᱵᱷᱟᱭ? ᱦᱮᱸ ᱡᱤ, ᱢᱮᱪ ᱟᱪᱷᱮ᱾ ᱟᱪᱪᱷᱟ, ᱴᱷᱤᱠ ᱜᱮᱭᱟ, ᱛᱚᱵᱮ ᱜᱟᱹᱰᱤ ᱨᱮ ᱫᱩᱲᱩᱵ ᱠᱟᱛᱮᱫ ᱰᱟᱭᱨᱮᱠᱴ JRD stadium ᱨᱮᱵᱚᱱ ᱧᱟᱯᱟᱢᱟ᱾ ᱟᱨ ᱛᱟᱵᱚᱱ JRD stadium ᱦᱚᱸ ᱥᱮᱴᱮᱨ ᱩᱛᱟᱹᱨ ᱦᱩᱭᱱᱟ᱾ ᱟᱨ ᱠᱚᱲᱟ ᱠᱚᱦᱚᱸ ᱵᱚᱥ ᱜᱟᱹᱰᱤ ᱠᱷᱚᱱᱟᱜ ᱠᱚ ᱟᱬᱜᱚ ᱵᱟᱲᱟᱭᱮᱱᱟ᱾ ᱟᱫᱚ ᱥᱩᱨᱚᱡᱽ ᱫᱟ ᱜᱮ ᱛᱮᱦᱮᱧᱟᱜ ᱵᱟᱨᱮᱛᱮ ᱠᱤᱪᱷᱩ ᱢᱤᱫ ᱵᱟᱨ ᱯᱚᱫ ᱠᱤᱪᱷᱩ ᱞᱟᱹᱭ ᱧᱚᱜᱟ᱾ ᱥᱩᱨᱚᱡᱽ ᱫᱟ, ᱞᱟᱹᱭ ᱧᱚᱜ ᱢᱮ ᱠᱷᱚᱵᱚᱨ ᱠᱚ᱾ ᱛᱮᱦᱮᱧᱟᱜ ᱢᱳᱥᱚᱢ ᱠᱷᱟᱨᱟᱯ ᱜᱮᱭᱟ ᱟᱨ ᱛᱮᱦᱮᱧ ᱢᱮᱪ ᱵᱟᱫ ᱜᱮ ᱦᱟᱸᱜ ᱵᱚᱱ ᱨᱚᱯᱚᱲᱟ᱾ ᱟᱪᱪᱷᱟ, ᱴᱷᱤᱠ ᱜᱮᱭᱟ᱾ ᱟᱨ ᱵᱟᱫ ᱵᱟᱹᱠᱤ ᱠᱚᱲᱟ ᱫᱚ ᱵᱟᱭᱤᱠ ᱛᱮᱠᱚ ᱦᱤᱡᱩᱜ ᱠᱟᱱᱟ᱾ ᱟᱨ ᱛᱮᱦᱮᱧ ᱫᱚ ᱵᱚᱥ ᱜᱟᱹᱰᱤ ᱛᱮᱫᱚ ᱠᱚᱢ ᱥᱚᱢ ᱜᱮ ᱠᱚᱲᱟ ᱜᱮᱞᱮ ᱦᱮᱡ ᱮᱱᱟ᱾ ᱟᱨ ᱥᱮᱴᱮᱨ ᱱᱟᱹᱠᱤᱱ ᱱᱤᱛᱚᱜ ᱵᱤᱨᱥᱟ ᱵᱚᱠᱚᱧ ᱟᱨ ᱞᱚᱪᱷᱢᱚᱱ ᱵᱚᱠᱚᱧ ᱛᱟᱹᱠᱤᱱ᱾ ᱵᱤᱨᱥᱟ ᱵᱚᱠᱚᱧ, ᱡᱚᱦᱟᱨ ᱜᱮ᱾ ᱟᱹᱰᱤ ᱥᱟᱹᱨᱫᱤ ᱥᱤᱛᱩᱝ ᱵᱮᱲᱟ ᱵᱤᱱ ᱦᱮᱡ ᱮᱱᱟ᱾ ᱟᱨ ᱥᱤᱛᱩᱝ ᱠᱚ ᱥᱤᱛᱩᱝ ᱞᱮᱫ ᱵᱤᱱᱟ ᱪᱮ ᱵᱟᱝ? ᱥᱤᱛᱩᱝ ᱠᱟᱱ ᱜᱮᱭᱟ᱾ ᱟᱹᱰᱤ ᱵᱷᱮᱜᱟᱨ ᱜᱮᱵᱤᱱ ᱧᱮᱞᱮᱱᱟ, ᱯᱩᱨᱟᱹ ᱦᱟᱴᱟ ᱠᱟᱴᱟ᱾ ᱟᱨ ᱵᱤᱨᱥᱟ ᱵᱚᱠᱚᱧ, ᱞᱟᱹᱭ ᱧᱚᱜ ᱢᱮ ᱛᱮᱦᱮᱧᱟᱜ ᱠᱷᱮᱞ ᱵᱟᱨᱮᱛᱮ᱾ ᱴᱷᱤᱠ ᱜᱮᱭᱟᱢ ᱪᱮ? ᱛᱮᱦᱮᱧ ᱯᱩᱨᱟᱹ ᱯᱷᱤᱴ ᱨᱮᱜᱮ ᱢᱮᱱᱟᱢᱟ ᱪᱮ? ᱟᱪᱪᱷᱟ, ᱟᱨ ᱛᱮᱦᱮᱧ ᱛᱤᱱᱟᱹᱜ ᱴᱤᱢ ᱥᱠᱳᱨᱟ? ᱚᱱᱟ ᱫᱚ ᱚᱠᱛᱚ ᱜᱮ ᱞᱟᱹᱭᱟ ᱵᱟᱪᱮ? ᱟᱪᱪᱷᱟ᱾ ᱟᱪᱪᱷᱟ, ᱴᱷᱤᱠ ᱜᱮᱭᱟ᱾ ᱟᱨ ᱯᱩᱨᱟᱹ ᱥᱟᱡᱟᱣ ᱥᱟᱯᱲᱟᱣ ᱨᱮ ᱠᱚᱲᱟ ᱠᱚ ᱢᱮᱱᱟᱜ ᱠᱚᱣᱟ, ᱴᱟᱭᱤᱢ ᱦᱚᱸ ᱵᱟᱹᱭ ᱵᱟᱹᱭ ᱛᱮ ᱦᱩᱭ ᱡᱟᱣᱨᱟ ᱤᱫᱤᱜ ᱠᱟᱱᱟ᱾ ᱟᱨ ᱪᱟᱸᱫᱳ ᱫᱟ ᱦᱚᱸ ᱯᱩᱨᱟᱹ ᱨᱮᱰᱤ ᱩᱛᱟᱹᱨ ᱮᱱᱟ ᱛᱮᱦᱮᱧ ᱫᱚ, ᱯᱩᱨᱟᱹ ᱩᱫᱽᱜᱟᱹᱨ ᱡᱷᱟᱜ ᱡᱷᱟᱜ ᱩᱛᱟᱹᱨ ᱮᱱᱟ᱾ ᱱᱚᱰᱮ ᱜᱮ ᱯᱟᱞᱮᱱ ᱣᱟᱨᱢ ᱟᱯ ᱵᱟᱲᱟ ᱠᱮᱜᱼᱟ ᱪᱮ ᱪᱮᱫ ᱞᱮᱠᱟ? ᱟᱹᱰᱤ ᱜᱚᱨᱚᱢ ᱵᱩᱡᱷᱟᱹᱜ ᱠᱟᱱᱟ᱾ ᱦᱮᱸ? ᱜᱚᱨᱚᱢ ᱵᱩᱡᱷᱟᱹᱜ ᱠᱟᱱᱟ, ᱮᱥᱤ ᱵᱟᱠᱚ ᱪᱟᱹᱞᱩ ᱟᱠᱟᱫᱼᱟ᱾ ᱫᱟᱣᱱᱟ ᱫᱟ᱾ ᱯᱩᱨᱟᱹ ᱨᱟᱹᱥᱠᱟᱹ ᱨᱮ ᱢᱮᱱᱟᱭᱟ ᱰᱚᱢᱱᱟ ᱫᱟ᱾ Best to give me your loyalty. Best to give me your loyalty. 'Cause I'm taking the world, you'll see. 'Cause I'm taking the world, you'll see. They'll be calling me, calling me. They'll be calling me, calling me. They'll be calling me royalty. you give me your loyalty. 'Cause I'm taking the world, you'll see. They'll be calling me, calling me. They'll be calling me, calling me. They'll be calling me royalty. ᱟᱨ ᱛᱟᱵᱚᱱ ᱛᱮᱦᱮᱧᱟᱜ ᱢᱮᱪ ᱫᱚ ᱯᱩᱨᱟᱹᱯᱩᱨᱤ ᱫᱤᱱ ᱟᱹᱰᱤ ᱩᱛᱟᱹᱨ ᱮᱱᱟ᱾ ᱟᱨ ᱛᱮᱦᱮᱧ ᱢᱟ BLA ᱥᱟᱞᱟᱜ ᱛᱟᱦᱮᱸ ᱞᱮᱱᱟ, 2-1 ᱛᱮᱞᱮ ᱫᱟᱲᱮᱭᱮᱱᱟ ᱟᱹᱰᱤ ᱠᱚᱥᱴᱚ ᱢᱚᱥᱴᱚ ᱛᱮ᱾ ᱟᱨ ᱛᱮᱦᱮᱧᱟᱜ ᱢᱮᱪ ᱨᱮ ᱢᱤᱫᱴᱟᱝ ᱯᱨᱚᱛᱷᱚᱢ ᱨᱮ ᱜᱳᱞ ᱞᱮ ᱡᱚᱢ ᱞᱟᱜᱼᱟ, ᱤᱱᱟᱹ ᱯᱚᱨᱮ ᱥᱮᱠᱮᱱᱰ ᱨᱮ ᱟᱥᱤᱥᱴ ᱛᱤᱧ ᱛᱟᱦᱮᱸ ᱞᱮᱱᱟ, ᱤᱱᱟᱹ ᱯᱚᱨᱮ ᱟᱨ ᱢᱤᱫᱴᱟᱝ ᱨᱟᱡᱩ ᱵᱚᱠᱚᱧ ᱮ ᱜᱳᱞ ᱞᱟᱜᱼᱟ᱾ ᱟᱫᱚ ᱛᱮᱦᱮᱧᱟᱜ ᱢᱮᱪ ᱨᱮ ᱤᱧᱟᱹᱜ ᱡᱟᱸᱜᱟ ᱛᱮ ᱥᱠᱳᱨ ᱵᱟᱭ ᱦᱩᱭ ᱞᱮᱱᱟ, ᱚᱱᱟ ᱜᱮ ᱫᱩᱠ ᱫᱷᱟᱨᱟᱧ ᱵᱩᱡᱷᱟᱹᱣᱮᱫᱼᱟ᱾ ᱟᱫᱚ ᱚᱠᱟ ᱚᱠᱟ ᱴᱟᱭᱤᱢ ᱡᱚᱛᱚ ᱫᱤᱱ ᱢᱟ ᱥᱮᱢ ᱵᱟᱭ ᱛᱟᱦᱮᱱᱟ, ᱚᱠᱟ ᱡᱚᱠᱷᱟᱜ ᱵᱟᱭ ᱜᱳᱞᱚᱜ ᱜᱮᱭᱟ, ᱚᱱᱠᱟ ᱢᱤᱥᱴᱮᱠ ᱦᱩᱭᱩᱜ ᱜᱮᱭᱟ᱾ ᱟᱫᱚ ᱫᱟᱲᱮᱭᱮᱱᱟᱞᱮ, ᱚᱱᱟᱜᱮ ᱢᱟᱨᱟᱝ ᱠᱟᱛᱷᱟ, ᱠᱩᱥᱤ ᱵᱩᱡᱷᱟᱹᱣᱮᱱᱟ᱾ ᱟᱫᱚ ᱥᱟᱦᱤᱞ ᱵᱚᱠᱚᱧ ᱦᱚᱸ ᱛᱮᱦᱮᱧ ᱠᱤᱪᱷᱩ ᱟᱡᱟᱜ ᱢᱚᱪᱟᱛᱮ ᱢᱮᱱ ᱧᱚᱜᱟ, ᱟᱨ ᱛᱮᱦᱮᱧᱟᱜ ᱢᱮᱪ ᱵᱟᱨᱮᱛᱮ ᱪᱮᱫ ᱞᱮᱠᱟᱢ ᱵᱩᱡᱷᱟᱹᱣ ᱠᱮᱜᱼᱟ, ᱟᱨ ᱫᱟᱲᱮᱭᱮᱱᱟ ᱵᱚ, ᱚᱱᱟᱜᱮ ᱠᱩᱥᱤ ᱵᱩᱡᱷᱟᱹᱣᱮᱱᱟ᱾ ᱟᱫᱚ ᱢᱟ ᱢᱮᱱ ᱧᱚᱜ ᱢᱮ᱾ ᱪᱮᱫ ᱤᱧ ᱢᱮᱱᱟ, ᱛᱮᱦᱮᱧᱟᱜ ᱢᱮᱪ ᱦᱚᱸ ᱛᱟᱵᱚᱱ ᱡᱟᱣ ᱞᱮᱠᱟ ᱜᱮ ᱴᱟᱯ ᱜᱮ ᱛᱟᱦᱮᱸ ᱠᱟᱱᱟ᱾ ᱟᱨ ᱱᱩᱠᱩ ᱵᱟᱵᱩᱞᱟᱞ ᱥᱚᱨᱮᱱ ᱡᱟᱦᱟᱸ ᱴᱤᱢ ᱠᱟᱱᱟ, ᱱᱩᱠᱩ ᱟᱹᱰᱤ ᱵᱮᱥ ᱴᱤᱢ ᱜᱮᱠᱚ ᱴᱤᱢ ᱠᱟᱱ ᱜᱮᱭᱟ ᱠᱚ᱾ ᱟᱨ ᱟᱹᱰᱤ ᱨᱟᱯ ᱴᱟᱯ ᱜᱮ ᱢᱮᱪ ᱦᱩᱭᱱᱟ᱾ ᱟᱨ ᱪᱮᱫ ᱤᱧ ᱢᱮᱱᱟ, ᱫᱟᱲᱮᱭᱮᱱᱟ ᱵᱚᱱ, ᱚᱱᱟᱜᱮ ᱵᱮᱥ ᱠᱟᱛᱷᱟ, ᱢᱚᱛᱞᱚᱵ ᱪᱮᱫ ᱤᱧ ᱢᱮᱱᱟ, ᱨᱟᱹᱥᱠᱟᱹ ᱠᱟᱛᱷᱟ᱾ ᱨᱟᱹᱥᱠᱟᱹ ᱠᱟᱛᱷᱟ ᱠᱟᱱᱟ᱾ ᱦᱳᱭ᱾ ᱟᱨ ᱱᱤᱛᱚᱜ ᱫᱚ ᱱᱟᱦᱟᱜ ᱱᱮᱠᱥᱴ ᱢᱮᱪ ᱢᱮᱱᱟᱜᱼᱟ ᱴᱟᱴᱟ ᱥᱴᱤᱞ ᱥᱟᱞᱟᱜ᱾ ᱴᱟᱴᱟ ᱥᱴᱤᱞ ᱥᱟᱞᱟᱜ 28 ᱛᱟᱹᱨᱤᱠᱷ᱾ ᱠᱚᱱᱴᱤᱱᱤᱭᱩ ᱯᱮᱭᱟ ᱢᱮᱪ ᱫᱚ ᱱᱟᱦᱟᱜ ᱞᱮ ᱠᱷᱮᱞ ᱪᱟᱵᱟ ᱜᱚᱫ ᱠᱟᱫᱟ᱾ ᱦᱳᱭ, ᱯᱮᱭᱟ ᱢᱮᱪ ᱫᱟᱲᱮ ᱟᱠᱟᱱᱟ ᱱᱟᱦᱟᱜ᱾ ᱡᱟᱦᱟᱸ ᱞᱮᱠᱟ ᱛᱮᱜᱮ ᱫᱟᱲᱮ ᱦᱩᱭ ᱟᱠᱟᱱᱟ, ᱚᱠᱚᱭ ᱠᱚ ᱢᱮᱱ ᱠᱮᱫ ᱞᱮᱠᱟ ᱡᱩᱫᱽᱫᱷᱚ ᱨᱮᱱᱟᱜ ᱢᱚᱬᱮ ᱠᱷᱮᱛᱨᱚ ᱦᱩᱭᱩᱜ ᱠᱟᱱᱟ, ᱡᱤᱛ ᱚᱸᱰᱮ ᱫᱚ ᱫᱷᱚᱨᱢᱚ ᱦᱩᱭᱮᱱ, ᱚᱫᱷᱚᱨᱢᱚ ᱦᱩᱭᱮᱱ, ᱡᱟᱦᱟᱸ ᱞᱮᱠᱟ ᱛᱮᱜᱮ ᱫᱟᱲᱮ ᱫᱚᱨᱠᱟᱨ, ᱴᱚᱥ ᱛᱮ, ᱯᱮᱞᱮᱱᱴᱤ ᱛᱮ, ᱡᱟᱦᱟᱸ ᱞᱮᱠᱟ ᱛᱮᱜᱮ ᱫᱟᱲᱮ ᱟᱠᱟᱱᱟᱞᱮ, ᱚᱱᱟᱜᱮ ᱢᱟᱨᱟᱝ ᱠᱟᱛᱷᱟ, ᱠᱩᱥᱤ ᱵᱩᱡᱷᱟᱹᱣᱮᱱᱟ᱾ ᱟᱫᱚ ᱱᱮᱠᱥᱴ ᱢᱮᱪ ᱟᱨᱦᱚᱸ ᱠᱩᱨᱩᱢᱩᱴᱩ ᱪᱷᱩᱴᱟᱹᱣ, ᱟᱫᱚ ᱵᱟᱭ ᱜᱳᱞ ᱞᱮᱱᱟ, ᱤᱧᱟᱹᱜ ᱡᱟᱸᱜᱟ ᱛᱮ ᱟᱹᱰᱤ ᱫᱩᱠᱤᱧ ᱵᱩᱡᱷᱟᱹᱣᱮᱫᱼᱟ᱾ ᱜᱳᱞᱟᱢ, ᱜᱳᱞᱟᱢ, ᱤᱧᱟᱹᱜ ᱢᱮᱱᱟᱜᱼᱟ, ᱤᱧ ᱵᱟᱰᱟᱭᱤᱧ ᱜᱳᱞᱟᱢ ᱱᱟᱦᱟᱜ᱾ ᱦᱳᱭ᱾ ᱞᱮᱠᱤᱱ ᱚᱱᱟ ᱟᱵᱚ ᱜᱮ ᱡᱟᱦᱟᱸ ᱵᱚᱱ ᱜᱟᱹᱞᱛᱤ, ᱚᱱᱟ ᱟᱵᱚ ᱜᱮᱵᱚᱱ ᱥᱩᱫᱷᱟᱹᱨᱟ, ᱥᱮ ᱵᱟᱝ? ᱤᱧᱟᱹᱜ ᱢᱮᱱ ᱫᱚ ᱚᱱᱟᱜᱮ᱾ ᱦᱳᱭ, ᱢᱟᱱᱮ ᱚᱠᱚᱭ ᱢᱮᱱ ᱠᱮᱫ ᱞᱮᱠᱟ, ᱢᱤᱥ ᱞᱮ ᱩᱛᱟᱹᱨ ᱥᱩᱫᱷᱟᱹᱨᱚᱜᱼᱟ᱾ ᱥᱩᱫᱷᱟᱹᱨᱚᱜᱼᱟ᱾ ᱟᱨ ᱵᱟᱢ ᱢᱤᱥ ᱞᱮ ᱩᱛᱟᱹᱨ ᱠᱷᱟᱱ ᱫᱚ ᱵᱟᱢ ᱥᱩᱫᱷᱟᱹᱨ ᱫᱟᱲᱮᱭᱟᱜᱼᱟ᱾ ᱜᱳᱞ ᱟᱵᱚᱱ, ᱫᱟᱲᱮᱜ ᱠᱟᱱᱟ ᱵᱚᱱ ᱱᱟᱦᱟᱜ, ᱪᱚᱞᱚ ᱥᱮ᱾ ᱱᱚᱝᱠᱟ ᱜᱮ ᱡᱳᱨ ᱥᱟᱯᱳᱨᱴ ᱞᱮᱯᱮ, ᱦᱮᱸ ᱪᱮ ᱵᱟᱝ? ᱦᱳᱭ, ᱦᱳᱭ᱾ ᱴᱷᱤᱠ ᱜᱮᱭᱟ᱾ ᱥᱟᱯᱳᱨᱴ ᱛᱟᱦᱮᱱ ᱢᱟ ᱱᱤᱝᱠᱟᱹ ᱜᱮ ᱛᱟᱵᱚᱱ᱾ ᱟᱨ ᱠᱚᱱᱴᱤᱱᱤᱭᱩ ᱪᱷᱩᱴᱟᱹᱣ ᱞᱮ ᱛᱟᱦᱮᱸ ᱠᱚᱜᱼᱟ᱾ ᱟᱯᱮᱭᱟᱜ ᱥᱟᱯᱳᱨᱴ ᱛᱮ ᱟᱞᱮ ᱟᱨᱦᱚᱸ ᱵᱮᱥ ᱠᱳᱥᱤᱥ ᱟᱞᱮ᱾ ᱟᱨ ᱪᱷᱩᱴᱩ ᱫᱟᱫᱟ ᱜᱮ, ᱪᱷᱩᱴᱩ ᱫᱟᱫᱟ ᱛᱮᱦᱮᱧ ᱠᱤᱪᱷᱩ ᱢᱮᱱ ᱧᱚᱜᱟ᱾ ᱪᱷᱩᱴᱩ ᱟᱨ ᱫᱟᱫᱟ᱾ ᱟᱫᱚ ᱪᱮᱫ ᱤᱧ ᱢᱮᱱᱟ, ᱧᱩᱛᱩᱢ ᱛᱮᱢᱟ ᱪᱷᱩᱴᱩ ᱟᱨ ᱦᱚᱲ ᱛᱮᱫᱚᱭ ᱫᱟᱫᱟ ᱠᱟᱱᱟ᱾ ᱟᱫᱚ ᱚᱨᱤᱡᱤᱱᱟᱞ ᱧᱩᱛᱩᱢ ᱫᱚ ᱛᱟᱭ ᱱᱟᱦᱟᱜ ᱤᱭᱟᱹ ᱥᱩᱨᱮᱥ᱾ ᱥᱩᱨᱮᱥ, ᱥᱩᱨᱮᱥ ᱴᱩᱰᱩ᱾ ᱥᱩᱨᱮᱥ ᱴᱩᱰᱩ᱾ ᱥᱟᱦᱤᱞ ᱦᱮᱢᱵᱨᱚᱢ, ᱱᱚᱰᱮ ᱢᱮᱱᱟᱭᱟ ᱥᱟᱫᱷᱩ ᱢᱟᱨᱰᱤ ᱟᱨ ᱱᱚᱰᱮ ᱢᱮᱱᱟᱭᱟ ᱥᱩᱨᱮᱥ ᱴᱩᱰᱩ᱾ ᱟᱨ ᱵᱟᱫ ᱵᱟᱹᱠᱤ ᱠᱚᱲᱟ ᱠᱚᱫᱚ ᱡᱚᱛᱚ ᱠᱚ ᱢᱟᱲᱟᱝ ᱮᱱᱟ, ᱰᱨᱮᱥᱤᱝ ᱨᱩᱢ ᱠᱚ ᱩᱴᱷᱟᱹᱣᱮᱱᱟ, ᱟᱞᱮ ᱜᱮ ᱱᱟᱦᱟᱜ ᱞᱮ ᱛᱟᱭᱱᱚᱢ ᱧᱚᱜ ᱟᱠᱟᱱᱟ᱾ ᱟᱫᱚ ᱮᱱᱮᱡ ᱢᱚᱡᱟ ᱵᱩᱡᱷᱟᱹᱣᱮᱱᱟ, ᱟᱹᱰᱤ ᱠᱩᱥᱤ ᱵᱩᱡᱷᱟᱹᱣᱮᱱᱟ᱾ ᱛᱮᱦᱮᱧ ᱢᱳᱥᱚᱢ ᱦᱚᱸ ᱟᱹᱰᱤ ᱛᱟᱡᱟ ᱛᱟᱦᱮᱸ ᱞᱮᱱᱟ᱾ ᱫᱤᱱ ᱵᱮᱲᱟ ᱫᱚ ᱥᱤᱛᱩᱝ ᱞᱟᱜᱼᱟ ᱥᱚᱠᱛᱚ, ᱤᱧ ᱢᱮᱱᱟ ᱯᱟᱞᱮ ᱥᱤᱛᱩᱝ ᱱᱟᱦᱟᱜ ᱛᱮᱦᱮᱧ ᱫᱚ, ᱟᱫᱚ ᱢᱳᱥᱚᱢᱮ ᱛᱟᱡᱟ ᱞᱟᱜᱼᱟ, ᱮᱱᱮᱡ ᱯᱩᱨᱟᱹ ᱢᱚᱡᱟ ᱵᱩᱡᱷᱟᱹᱣᱮᱱᱟ᱾ ᱟᱨ ᱪᱮᱫ ᱤᱧ ᱢᱮᱱᱟ, ᱢᱮᱱ ᱧᱚᱜ ᱢᱮ ᱢᱟ᱾ ᱵᱟᱨ ᱠᱟᱛᱷᱟ ᱢᱮᱱ ᱧᱚᱜ ᱵᱤᱱ᱾ ᱵᱟᱨ ᱠᱟᱛᱷᱟ᱾ ᱤᱧᱟᱹᱜ ᱵᱞᱚᱜ ᱵᱷᱤᱰᱤᱭᱳ ᱨᱮ ᱵᱟᱢ ᱢᱮᱱ ᱟᱠᱟᱫᱼᱟ᱾ ᱦᱳᱭ᱾ ᱛᱮᱦᱮᱧᱟᱜ ᱢᱮᱪ ᱵᱟᱨᱮ ᱛᱮ ᱠᱟᱹᱴᱤᱡ᱾ ᱢᱤᱰᱤᱞ ᱦᱟᱯ ᱠᱟᱱᱟᱭ᱾ ᱦᱳᱭ᱾ ᱪᱮᱫ ᱞᱮᱠᱟᱢ ᱵᱩᱡᱷᱟᱹᱣ ᱠᱮᱜᱼᱟ? ᱢᱮᱪ ᱢᱟ ᱴᱷᱤᱠ ᱜᱮ ᱦᱩᱭᱱᱟ᱾ ᱦᱮᱸ᱾ ᱟᱫᱚ ᱚᱱᱮ ᱰᱷᱮᱨ ᱠᱩᱥᱛᱤ ᱞᱮᱠᱟ ᱦᱩᱭᱱᱟ ᱛᱟᱞᱮ ᱛᱮᱦᱮᱧ ᱢᱟ᱾ ᱪᱮᱫ ᱞᱮᱠᱟ? ᱠᱩᱥᱛᱤ᱾ ᱠᱩᱥᱛᱤ ᱴᱟᱭᱤᱯ, ᱢᱟᱱᱮ ᱰᱷᱮᱨ ᱢᱟᱨᱯᱤᱴ ᱫᱷᱟᱨᱟ᱾ ᱢᱟᱨᱯᱤᱴ ᱫᱷᱟᱨᱟ᱾ ᱦᱳᱭ, ᱟᱫᱚ, ᱦᱳᱭ, ᱟᱫᱚ ᱠᱟᱹᱯᱤ ᱠᱷᱟᱸᱰᱟ ᱦᱟᱛᱮ ᱛᱟᱯᱟᱢ ᱜᱮ ᱦᱩᱭᱱᱟ᱾ ᱦᱳᱭ ᱥᱮ? ᱦᱳᱭ, ᱦᱳᱭ᱾ ᱚᱱᱮ ᱚᱱᱠᱟ ᱞᱮᱠᱟ ᱜᱮ᱾ ᱟᱫᱚ, ᱦᱳᱭ, ᱟᱫᱚ ᱴᱷᱤᱠ ᱜᱮᱭᱟ, ᱢᱟ ᱥᱟᱯᱲᱟᱣ ᱠᱟᱛᱮ ᱩᱴᱷᱟᱹᱣ ᱟᱵᱚ ᱵᱟᱪᱮ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱞᱮ ᱩᱴᱷᱟᱹᱣ ᱩᱛᱟᱹᱨᱚᱜᱼᱟ, ᱵᱚᱥ ᱜᱟᱹᱰᱤ ᱴᱷᱮᱱ ᱞᱮ ᱥᱮᱴᱮᱨ ᱮᱱᱟ᱾ ᱟᱨ ᱵᱟᱫ ᱵᱟᱹᱠᱤ ᱠᱚᱲᱟ ᱠᱚ ᱢᱟ ᱱᱚᱜᱼᱚᱭ ᱱᱚᱣᱟ ᱵᱟᱭᱤᱠ ᱛᱮ ᱱᱟᱦᱟᱜ ᱠᱚ ᱦᱮᱡ ᱟᱠᱟᱱᱟ᱾ ᱨᱟᱡᱩ ᱵᱚᱠᱚᱧ ᱦᱚᱸ ᱛᱮᱦᱮᱧ ᱫᱚ ᱵᱟᱭᱤᱠ ᱛᱮ ᱦᱮᱡ ᱟᱠᱟᱱᱟ᱾ ᱟᱨ ᱛᱮᱦᱮᱧ ᱢᱟ ᱯᱩᱞᱤᱥ ᱴᱷᱮᱱ ᱮ ᱯᱟᱠᱲᱟᱣ ᱦᱚᱪᱚᱭᱮᱱᱟ᱾ ᱤᱧ ᱫᱚ ᱨᱚᱧᱡᱤᱛ᱾ ᱚ, ᱨᱚᱧᱡᱤᱛ ᱮ ᱯᱟᱠᱲᱟᱣ ᱦᱚᱪᱚᱭᱮᱱᱟ᱾ ᱟᱨ ᱩᱱᱤ ᱮᱠ ᱵᱟᱧᱪᱟᱣ ᱪᱟᱞᱟᱣ ᱞᱮᱱᱟᱭ᱾ ᱟᱪᱪᱷᱟ, ᱚᱱᱟ ᱛᱮᱠᱤᱱ ᱞᱮᱴ ᱮᱱᱟ, ᱵᱟᱠᱷᱟᱱ ᱫᱚ ᱦᱩᱱᱟᱹᱝ ᱢᱤᱫ ᱫᱷᱟᱣ ᱛᱮᱜᱮ ᱵᱚᱥ ᱛᱮᱞᱮ ᱦᱮᱡ ᱠᱚᱜᱼᱟ᱾ ᱟᱫᱚ ᱨᱟᱡᱩ ᱵᱚᱠᱚᱧ ᱛᱮᱦᱮᱧ ᱮ ᱜᱳᱞ ᱟᱠᱟᱫᱼᱟ ᱟᱨ ᱤᱧ ᱯᱟᱦᱴᱟ ᱥᱮᱫ ᱠᱷᱚᱱᱟᱜ ᱯᱩᱨᱟᱹ ᱢᱮᱱ ᱚᱯᱷ the match ᱤᱧ ᱮᱢᱟᱭ ᱠᱟᱱᱟ᱾ ᱨᱟᱡᱩ ᱵᱚᱠᱚᱧ, ᱱᱚᱜᱼᱚᱭ ᱵᱟᱨᱭᱟ ᱚᱸᱰᱟ ᱡᱚᱢ ᱢᱮ᱾ ᱟᱨᱦᱚᱸ ᱫᱟᱲᱮ ᱵᱮᱱᱟᱣ ᱢᱮ, ᱟᱨᱦᱚᱸ ᱜᱳᱞ ᱢᱮ ᱱᱮᱠᱥᱴ ᱢᱮᱪ ᱠᱷᱚᱱᱟᱜ᱾ ᱟᱨ ᱪᱤᱠᱟᱹᱭᱟᱢ, ᱫᱟᱲᱮᱭᱮᱱᱟ ᱵᱚ, ᱚᱱᱟᱜᱮ ᱟᱹᱰᱤ ᱠᱩᱥᱤ ᱵᱩᱡᱷᱟᱹᱣᱮᱱᱟ᱾ ᱟᱫᱚ ᱨᱟᱡᱩ ᱵᱚᱠᱚᱧ, ᱜᱳᱞ ᱠᱮᱜᱼᱟᱢ, ᱟᱫᱚ ᱢᱮᱱ ᱚᱯᱷ the match ᱮᱢ ᱧᱟᱢ ᱠᱮᱜᱼᱟ, ᱪᱮᱫ ᱞᱮᱠᱟ ᱠᱩᱥᱤᱢ ᱵᱩᱡᱷᱟᱹᱣ ᱠᱮᱜᱼᱟ? ᱵᱟᱨᱭᱟ ᱚᱸᱰᱟ ᱧᱟᱢ ᱠᱟᱛᱮᱫ ᱪᱮᱫ ᱞᱮᱠᱟ, ᱛᱤᱱᱟᱹᱜ ᱠᱩᱥᱤᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱣ ᱮᱱᱟ᱾ ᱯᱩᱨᱟᱹ ᱨᱟᱹᱥᱠᱟᱹ᱾ ᱟᱨᱚ ᱱᱚᱝᱠᱟ ᱜᱳᱞ ᱢᱮ, ᱟᱨᱚ ᱤᱧ ᱯᱟᱦᱴᱟ ᱥᱮᱫ ᱠᱷᱚᱱᱟᱜ ᱵᱟᱨᱭᱟ ᱚᱸᱰᱟᱢ ᱧᱟᱢᱟ᱾ ᱴᱷᱤᱠ ᱜᱮᱭᱟ᱾ ᱦᱮᱸ, ᱟᱫᱚ ᱴᱟᱴᱟ ᱢᱳᱴᱚᱨᱥ ᱴᱤᱢ ᱯᱟᱦᱴᱟ ᱥᱮᱫ ᱠᱷᱚᱱᱮᱢ ᱜᱳᱞ ᱠᱮᱜᱼᱟ, ᱟᱹᱰᱤ ᱟᱹᱰᱤ ᱥᱟᱨᱦᱟᱣ ᱨᱟᱡᱩ ᱵᱚᱠᱚᱧ᱾ ᱟᱨ ᱪᱮᱫ ᱤᱧ ᱢᱮᱱᱟ, ᱴᱷᱤᱠ ᱜᱮᱭᱟ᱾ ᱛᱮᱦᱮᱧ ᱯᱩᱨᱟᱹ ᱵᱚᱸᱜᱟ ᱵᱩᱨᱩ ᱱᱮᱦᱚᱨ ᱠᱟᱛᱮᱫ ᱚᱲᱟᱜ ᱠᱷᱚᱱᱟᱜ ᱮᱢ ᱦᱮᱡ ᱟᱠᱟᱱᱟ, ᱚᱱᱟ ᱛᱮᱜᱮᱢ ᱜᱳᱞ ᱠᱮᱜᱼᱟ᱾ ᱟᱫᱚ ᱵᱚᱸᱜᱟ ᱵᱩᱨᱩ ᱵᱟᱢ ᱧᱩᱛᱩᱢ ᱠᱚ ᱠᱷᱟᱱ ᱫᱚ ᱜᱳᱞ ᱦᱚᱸ ᱵᱟᱭ ᱜᱟᱱᱚᱜᱼᱟ᱾ ᱦᱳᱭ, ᱚᱱᱟ ᱢᱟ ᱵᱷᱤᱛᱟᱹᱨ ᱵᱚᱸᱜᱟ ᱨᱮᱱ, ᱢᱟᱱᱮ ᱪᱮᱫ ᱞᱮᱠᱟ, ᱥᱮᱫᱟᱭ ᱦᱟᱲᱟᱢ ᱦᱟᱯᱲᱟᱢ ᱫᱚ ᱱᱤᱦᱟᱹᱛᱤ ᱧᱩᱛᱩᱢ ᱫᱚᱨᱠᱟᱨ ᱜᱮ᱾ ᱟᱨ ᱛᱟᱵᱚᱱ ᱱᱚᱣᱟ ᱫᱷᱟᱣ ᱱᱩᱠᱩ ᱱᱟᱦᱟᱜ ᱡᱟᱢᱥᱮᱫᱽᱯᱩᱨ FC ᱨᱮᱱ ᱯᱞᱮᱭᱟᱨ, ISL team ᱨᱮᱱ ᱯᱞᱮᱭᱟᱨᱟᱜ ᱯᱷᱳᱴᱳ ᱱᱚᱣᱟ JRD stadium ᱵᱟᱨᱦᱮ ᱨᱮ ᱞᱟᱜᱟᱣ ᱟᱠᱟᱱᱟ᱾ ᱟᱨ ᱛᱮᱦᱮᱧ ᱨᱚᱧᱡᱤᱛ ᱵᱚᱠᱚᱧ ᱯᱩᱞᱤᱥ ᱠᱚ ᱥᱟᱵ ᱠᱮᱫᱮᱭᱟ᱾ ᱨᱚᱧᱡᱤᱛ ᱵᱚᱠᱚᱧ, ᱛᱤᱱᱟᱹᱜ ᱠᱚ ᱯᱷᱟᱭᱤᱱ ᱠᱮᱫ ᱢᱮᱭᱟ ᱛᱮᱦᱮᱧ ᱯᱩᱞᱤᱥ? ᱦᱮᱸ᱾ ᱜᱟᱹᱰᱤᱢ ᱵᱟᱹᱜᱤ ᱦᱚᱴᱚ ᱟᱫᱟ, ᱮᱱ ᱨᱮᱦᱚᱸᱢ ᱦᱮᱡ ᱮᱱ ᱜᱮᱭᱟ᱾ ᱟᱫᱚ ᱛᱮᱦᱮᱧ ᱵᱟᱭ ᱮᱱᱮᱡ ᱞᱮᱱᱟ ᱤᱱᱡᱩᱨᱤ ᱤᱫᱤ ᱛᱮ᱾ ᱥᱚᱱᱫᱤᱯ ᱫᱟᱭ ᱦᱚᱨᱚᱵᱚᱨᱚᱜ ᱠᱟᱱᱟ, ᱜᱟᱹᱰᱤ ᱥᱴᱟᱨᱴ ᱮᱱᱟ᱾ ᱱᱤᱛᱚᱜ ᱫᱚᱞᱮ ᱜᱟᱹᱰᱤ ᱨᱮᱞᱮ ᱫᱩᱲᱩᱵ ᱠᱟᱛᱮ ᱞᱮ ᱩᱴᱷᱟᱹᱣ ᱩᱛᱟᱹᱨᱚᱜᱼᱟ᱾ ᱫᱟ, ᱚᱱᱟ ᱫᱟ ᱪᱮᱫ ᱪᱤᱱᱛᱟᱹ ᱨᱮ ᱢᱮᱱᱟᱢᱟ? ᱟᱢᱟᱜ ᱵᱷᱟᱜᱽ ᱚᱸᱰᱟ ᱢᱟ ᱨᱟᱡᱩᱧ ᱮᱢᱟᱫ ᱫᱮᱭᱟ, ᱟᱫᱚ ᱱᱚᱣᱟ ᱠᱮᱞᱟ ᱜᱮᱢ ᱡᱚᱢ ᱠᱷᱟᱱ ᱟᱢ ᱵᱟᱠᱷᱨᱟ᱾ ᱵᱟᱝ, ᱥᱟᱹᱨᱤ ᱜᱮ ᱢᱮᱱᱟᱜᱼᱟ, ᱵᱟᱹᱧ ᱮᱲᱮᱭᱮᱫ ᱢᱮᱭᱟ᱾ ᱢᱮᱱᱟᱜᱼᱟ, ᱡᱚᱢ ᱢᱮ᱾ ᱦᱩᱭᱱᱟ ᱛᱚ? ᱢᱚᱥᱚᱫᱟ᱾ ᱟᱨ ᱱᱩᱭ ᱫᱚ ᱵᱟᱹᱵᱩ ᱜᱤᱫᱽᱨᱟᱹ ᱫᱚ ᱚᱠᱚᱭ? ᱫᱟᱫᱟᱭ ᱠᱟᱱᱟᱭ᱾ ᱚ ᱦᱚᱸ᱾ ᱟᱨ ᱛᱟᱵᱚᱱ ᱥᱮᱴᱮᱨ ᱩᱛᱟᱹᱨ ᱦᱩᱭᱱᱟ ᱜᱳᱵᱤᱱᱫᱽᱯᱩᱨ ᱨᱩᱢ᱾ ᱟᱨ ᱛᱮᱦᱮᱧᱟᱜ ᱢᱮᱪ ᱢᱟ ᱱᱟᱦᱟᱜ ᱱᱚᱝᱠᱟ ᱵᱤᱞᱮ ᱥᱟᱞᱟᱜ ᱛᱟᱦᱮᱸ ᱞᱮᱱᱟ, 2-1 ᱜᱳᱞ ᱛᱮ ᱫᱟᱲᱮ ᱦᱩᱭᱱᱟ᱾ ᱟᱨ ᱱᱮᱠᱥᱴ ᱢᱮᱪ ᱫᱚ ᱱᱟᱦᱟᱜ ᱢᱮᱱᱟᱜᱼᱟ 28 ᱛᱟᱹᱨᱤᱠᱷ ᱛᱟᱵᱚᱱ ᱴᱟᱴᱟ ᱥᱴᱤᱞ ᱥᱟᱞᱟᱜ, ᱟᱹᱰᱤ ᱨᱳᱢᱟᱧᱪᱚᱠ ᱢᱮᱪ ᱱᱟᱦᱟᱜ ᱦᱩᱭᱩᱜᱼᱟ ᱴᱟᱴᱟ ᱥᱴᱤᱞ ᱥᱟᱞᱟᱜ᱾ ᱟᱨ ᱪᱮᱫ ᱤᱧ ᱢᱮᱱᱟ, ᱛᱮᱦᱮᱧᱟᱜ ᱠᱷᱮᱞ ᱛᱮ ᱞᱟᱸᱜᱟ ᱜᱮ ᱵᱩᱡᱷᱟᱹᱜ ᱠᱟᱱᱟ᱾ ᱫᱟᱠᱟ ᱠᱚ ᱢᱟ ᱡᱚᱢ ᱵᱟᱲᱟ ᱠᱟᱛᱮᱫ ᱨᱩᱢ ᱢᱟ ᱥᱮᱴᱮᱨ ᱦᱩᱭᱱᱟ ᱛᱟᱵᱚᱱ, ᱟᱫᱚ ᱡᱟᱹᱯᱤᱫ ᱜᱮ ᱦᱩᱭᱩᱜᱼᱟ ᱱᱤᱛᱚᱜ, ᱟᱹᱰᱤ ᱥᱚᱠᱛᱚ ᱞᱟᱸᱜᱟ ᱵᱩᱡᱷᱟᱹᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱱᱮᱰᱮ ᱜᱤᱧ ᱢᱩᱪᱟᱹᱫ ᱠᱟᱜ ᱤᱧ ᱢᱮᱱᱮᱫ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱛᱚᱵᱮ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾